ᱦᱩᱭᱮᱱ ᱛᱟᱯᱮᱭᱟ? ᱢᱟᱲᱟᱝ ᱨᱮ ᱡᱚᱛᱚ ᱫᱚᱨᱥᱚᱠ ᱠᱚ ᱡᱚᱦᱟᱨ᱾ ᱛᱤᱦᱤᱧ ᱜᱚᱸᱥᱟᱭᱜᱟᱸᱣ ᱡᱤᱞᱟᱹ ᱠᱚᱢᱤᱴᱤ ᱡᱷᱟᱨᱥᱩᱜᱩᱱ ᱵᱟᱹᱭᱥᱤ ᱦᱚᱛᱮ ᱛᱮ ᱵᱚᱥᱠᱚ ᱥᱚᱦᱤᱫ ᱵᱷᱚᱵᱚᱱ ᱨᱮ ᱟᱧᱪᱚᱞᱤᱠ ᱠᱚ ᱫᱟᱨᱟᱭ ᱛᱮ ᱢᱤᱫ ᱜᱟᱞᱢᱟᱨᱟᱣ ᱵᱟᱨᱛᱮ ᱞᱮᱱᱟ᱾ ᱟᱨ ᱚᱱᱟ ᱜᱟᱞᱢᱟᱨᱟᱣ ᱨᱮᱫᱚ ᱱᱤᱭᱟᱹ ᱜᱮ ᱛᱟᱦᱮᱸ ᱠᱟᱱᱟ ᱡᱮ ᱜᱚᱸᱥᱟᱭᱜᱟᱸᱣ ᱡᱤᱞᱟ ᱠᱚᱢᱤᱴᱤ ᱞᱟᱛᱟᱨ ᱨᱮ ᱛᱤᱱᱟᱹᱜ ᱢᱟᱱᱮ ᱟᱧᱪᱚᱞᱤᱠ ᱠᱚᱢᱤᱴᱤ ᱠᱚ ᱢᱮᱱᱟᱜᱼᱟ ᱡᱷᱟᱨᱥᱩᱜᱩᱱ ᱵᱟᱹᱭᱥᱤ, ᱚᱱᱟ ᱡᱚᱛᱚ ᱠᱚᱢᱤᱴᱤ ᱟᱹᱨᱩ ᱯᱷᱮᱨᱟᱣ ᱟᱨ ᱥᱮ ᱢᱮᱢᱵᱟᱨᱥ ᱠᱚ ᱟᱨᱦᱚᱸ ᱵᱷᱚᱨᱟᱣ ᱠᱚ ᱨᱮᱭᱟᱜ ᱜᱟᱯᱟᱞᱢᱟᱨᱟᱣ ᱠᱚ ᱦᱩᱭᱱᱟ᱾ ᱟᱨ ᱱᱚᱣᱟ ᱜᱟᱞᱢᱟᱨᱟᱣ ᱨᱮ ᱟᱵᱚ ᱥᱮᱱᱴᱨᱟᱞ ᱠᱚᱢᱤᱴᱤ ᱡᱷᱟᱨᱥᱩᱜᱩᱱ ᱵᱟᱹᱭᱥᱤ ᱨᱮᱱ ᱥᱟᱱᱟᱢ ᱨᱟᱹᱥᱤᱭᱟᱹ ᱠᱚᱠᱚ ᱛᱟᱦᱮᱸ ᱠᱟᱱᱟ, ᱡᱤᱞᱟ ᱠᱚᱢᱤᱴᱤ ᱨᱮᱱ ᱥᱟᱱᱟᱢ ᱨᱟᱹᱥᱤᱭᱟᱹ ᱠᱚ ᱛᱟᱦᱮᱸ ᱠᱟᱱᱟ, ᱥᱩᱨ ᱥᱩᱨ ᱨᱮᱱ ᱥᱚᱨᱠᱟᱨᱤ ᱢᱟᱹᱡᱷᱤ ᱦᱟᱲᱟᱢ, ᱜᱟᱶᱵᱩᱲᱟ ᱠᱚ, ᱵᱩᱫᱽᱫᱷᱤᱡᱤᱵᱤ ᱠᱚ, ᱥᱟᱱᱟᱢ ᱞᱮᱠᱟᱱ ᱨᱟᱹᱥᱤᱭᱟᱹ ᱠᱚᱠᱚ ᱛᱟᱦᱮᱸ ᱠᱟᱱᱟ᱾ ᱟᱹᱰᱤ ᱢᱚᱡᱽ ᱥᱟᱞᱦᱟ ᱠᱚ ᱮᱢ᱾ ᱟᱨ ᱫᱟᱨᱟᱭ ᱠᱟᱱ ᱰᱤᱥᱮᱢᱵᱚᱨ ᱨᱮᱭᱟᱜ 24 ᱛᱟᱹᱨᱤᱠᱷ ᱵᱷᱤᱛᱨᱤ ᱛᱮ ᱜᱚᱸᱥᱟᱭᱜᱟᱸᱣ ᱡᱤᱞᱟ ᱠᱚᱢᱤᱴᱤ ᱞᱟᱛᱟᱨ ᱨᱮ ᱛᱤᱱᱟᱹᱜ ᱰᱟᱹᱨ ᱵᱟᱹᱭᱥᱤ ᱠᱚ ᱢᱮᱱᱟᱜ, ᱱᱚᱣᱟ ᱠᱚᱫᱚ ᱡᱚᱛᱚ ᱟᱹᱨᱩ ᱯᱷᱮᱨᱟᱣ ᱠᱩᱨᱩᱢᱩᱴᱩ ᱞᱟᱹᱜᱤᱫ ᱛᱮᱦᱮᱧᱟᱜ ᱯᱨᱚᱥᱛᱟᱵ ᱢᱤᱫ ᱯᱟᱥ ᱮᱱᱟ᱾ ᱥᱟᱶ ᱥᱚᱸᱜᱮ ᱛᱮ ᱟᱵᱚ ᱚᱠᱟᱴᱟᱜ ᱟᱥᱟᱢ ᱯᱚᱱᱚᱛ ᱨᱮᱭᱟᱜ ᱡᱚᱱᱚᱡᱟᱹᱛᱤ ᱨᱮᱭᱟᱜ ᱢᱤᱫ ᱥᱮ ᱮᱥᱴᱤ ᱫᱚᱨᱡᱟ ᱨᱮᱭᱟᱜ ᱢᱤᱫ ᱚᱠᱟ ᱪᱚᱨᱪᱟ ᱪᱟᱞᱟᱜ ᱠᱟᱱ, ᱱᱚᱣᱟ ᱪᱮᱛᱟᱱ ᱨᱮᱦᱚᱸ ᱡᱷᱟᱨᱥᱩᱜᱩᱱ ᱵᱟᱹᱭᱥᱤ ᱜᱟᱞᱢᱟᱨᱟᱣ ᱮ ᱫᱚᱦᱚ ᱠᱮᱫᱟ᱾ ᱟᱨ ᱚᱱᱟᱨᱮ ᱯᱷᱩᱞ ᱥᱟᱯᱳᱨᱴ ᱥᱮ ᱜᱚᱲᱚ ᱜᱚᱯᱚᱲᱚ ᱛᱟᱦᱮᱱ ᱛᱟᱭᱟ᱾ ᱤᱱᱟᱹ ᱥᱟᱶ ᱥᱟᱶᱛᱮ ᱪᱟᱞᱟᱣᱮᱱ 10 ᱛᱟᱹᱨᱤᱠᱷ ᱚᱠᱟᱴᱟᱜ ᱫᱤᱞᱞᱤ ᱢᱟᱦᱟᱢᱚᱦᱤᱢ ᱫᱨᱳᱯᱚᱫᱤ ᱢᱩᱨᱢᱩ ᱨᱟᱥᱴᱨᱚᱯᱚᱛᱤ ᱥᱟᱶᱛᱮ ᱚᱠᱟ ᱜᱟᱞᱢᱟᱨᱟᱣ ᱵᱟᱨᱛᱮ ᱞᱮᱫ ᱠᱚ ᱮᱥᱮᱠᱟ ᱦᱚᱛᱮ ᱛᱮ, ᱚᱱᱟ ᱜᱟᱞᱢᱟᱨᱟᱣ ᱨᱮ ᱡᱷᱟᱨᱥᱩᱜᱩᱱ ᱵᱟᱹᱭᱥᱤ ᱟᱨ ᱥᱮᱱᱴᱨᱟᱞ ᱠᱚᱢᱤᱴᱤ ᱨᱮ ᱯᱨᱮᱥᱤᱰᱮᱱᱴ ᱥᱮᱞᱮᱫ ᱮ ᱛᱟᱦᱮᱸ ᱠᱟᱱᱟ᱾ ᱟᱨ ᱫᱨᱳᱯᱚᱫᱤ ᱢᱩᱨᱢᱩ ᱚᱠᱟ ᱨᱟᱥᱴᱨᱚᱯᱚᱛᱤ ᱯᱟᱸᱪ ᱨᱟᱡᱽᱡᱚ ᱨᱮᱭᱟᱜ ᱜᱟᱯᱟᱞᱢᱟᱨᱟᱣ ᱮ ᱫᱚᱦᱚ ᱞᱮᱫ, ᱚᱱᱟᱨᱮ ᱟᱥᱟᱢ ᱯᱚᱱᱚᱛ ᱨᱮᱭᱟᱜ ᱫᱚ ᱟᱹᱰᱤ ᱢᱚᱡᱽ ᱜᱟᱞᱢᱟᱨᱟᱣ ᱛᱟᱦᱮᱸ ᱠᱟᱱᱟ᱾ ᱚᱱᱟ ᱪᱮᱛᱟᱱ ᱨᱮᱦᱚᱸ ᱢᱤᱫ ᱢᱮᱥᱮᱡᱽ ᱟᱵᱚ ᱡᱷᱟᱨᱥᱩᱜᱩᱱ ᱵᱟᱹᱭᱥᱤ ᱥᱟᱶ ᱠᱟᱹᱢᱤᱭᱟᱹ ᱠᱚ ᱢᱤᱫ ᱮᱢ ᱦᱟᱹᱴᱤᱧ ᱦᱩᱭ ᱠᱟᱱᱟ᱾ ᱟᱨ ᱚᱱᱟ ᱥᱮᱫ ᱞᱮᱠᱟᱛᱮ ᱟᱵᱚ ᱟᱥᱟᱢ ᱯᱚᱱᱚᱛ ᱨᱮᱭᱟᱜ ᱚᱠᱟ ᱫᱚ ᱟᱵᱚ ᱮᱥᱴᱤ ᱫᱚᱨᱡᱟ ᱧᱟᱢ ᱞᱟᱹᱜᱤᱫ ᱛᱮᱦᱮᱧ ᱡᱚᱛᱚ ᱥᱟᱶᱛᱟ ᱨᱮᱱ ᱵᱚᱱ ᱞᱟᱹᱲᱦᱟᱹᱭᱚᱜ ᱠᱟᱱ, ᱱᱚᱣᱟ ᱪᱮᱛᱟᱱ ᱨᱮ ᱟᱵᱚ ᱯᱷᱩᱞ ᱮ ᱜᱚᱲᱚ ᱟᱵᱚᱱᱟ᱾ ᱱᱚᱣᱟ ᱜᱮ ᱢᱤᱫ ᱢᱮᱥᱮᱡᱽ ᱟᱵᱚ ᱛᱮᱦᱮᱧ ᱱᱚᱰᱮᱱ ᱠᱚ ᱡᱟᱨᱣᱟ ᱞᱮᱱ ᱠᱚ ᱮᱢ ᱦᱟᱹᱴᱤᱧᱟᱜ ᱠᱚᱣᱟ᱾ ᱟᱨ ᱱᱤᱭᱟᱹ ᱦᱚᱸᱞᱮ ᱥᱟᱞᱦᱟ ᱠᱮᱫᱟ ᱡᱮ ᱡᱚᱛᱚ ᱦᱚᱲ ᱜᱮ ᱤᱭᱩᱱᱟᱭᱴᱮᱰ ᱦᱩᱭ ᱜᱮ, ᱢᱤᱫ ᱢᱚᱛ ᱠᱟᱛᱮ ᱜᱮ ᱟᱵᱚᱣᱟᱜ ᱚᱠᱟ ᱥᱚᱝᱵᱤᱫᱷᱟᱱ ᱨᱮᱭᱟᱜ ᱢᱤᱫ ᱦᱚᱠ ᱟᱹᱭᱫᱟᱹᱨᱤ ᱠᱚ ᱢᱮᱱᱟᱜ, ᱚᱱᱟ ᱫᱚᱵᱚᱱ ᱧᱟᱢᱟ᱾ ᱟᱨ ᱚᱱᱟᱨᱮ ᱡᱟᱣᱜᱮ ᱡᱷᱟᱨᱥᱩᱜᱩᱱ ᱵᱟᱹᱭᱥᱤ ᱡᱚᱛᱚ ᱵᱚᱦᱚᱜ ᱵᱟᱹᱭᱥᱤ ᱠᱷᱚᱱ ᱰᱟᱹᱨ ᱵᱟᱹᱭᱥᱤ ᱨᱮᱱ ᱟᱵᱚᱨᱮᱱ ᱛᱤᱱᱟᱹᱜ ᱥᱟᱶᱛᱟ ᱨᱮᱱ ᱢᱮᱱᱟᱜ ᱠᱚ ᱛᱟᱵᱚᱱ ᱢᱟᱹᱡᱷᱤ ᱯᱟᱨᱜᱟᱱᱟ ᱠᱚ, ᱥᱟᱱᱟᱢ ᱠᱚ ᱥᱚᱯᱚᱦᱚᱫ ᱜᱚᱲᱚ ᱠᱚ ᱛᱟᱦᱮᱱᱟ᱾ ᱥᱟᱶ ᱥᱚᱸᱜᱮ ᱛᱮ ᱫᱟᱨᱟᱭ 20 ᱛᱟᱹᱨᱤᱠᱷ ᱡᱟᱦᱮᱨ ᱥᱟᱹᱜᱩᱱ ᱵᱟᱹᱭᱥᱤ ᱨᱮᱭᱟᱜ ᱢᱤᱫ ᱰᱤᱥᱤᱥᱚᱱ ᱠᱚᱢᱤᱴᱤ ᱜᱟᱞᱢᱟᱨᱟᱣ ᱠᱚᱪᱩᱜᱟᱸᱣ ᱮᱱ ᱮᱱ ᱵᱨᱚᱦᱢᱚ ᱠᱚᱞᱮᱡᱽ ᱨᱮ ᱵᱟᱨᱛᱮᱣ ᱠᱟᱱᱟ᱾ ᱟᱨ ᱚᱱᱟ ᱨᱮᱦᱚᱸ ᱡᱚᱛᱚ ᱨᱟᱹᱥᱤᱭᱟᱹ ᱠᱚ ᱥᱟᱶ ᱢᱟᱹᱡᱷᱤ ᱵᱟᱵᱟ ᱠᱚ ᱥᱩᱨ ᱥᱩᱨ ᱨᱮ ᱡᱚᱛᱚ ᱱᱮᱣᱛᱟᱭ ᱫᱚᱦᱚᱭᱮᱫ ᱠᱟᱹᱱᱟᱹᱧ, ᱡᱮᱢᱚᱱ ᱚᱱᱟ ᱜᱟᱞᱢᱟᱨᱟᱣ ᱨᱮ ᱥᱮᱞᱮᱫ ᱠᱚ ᱛᱟᱦᱮᱱ ᱥᱮᱫ ᱞᱮᱠᱟᱛᱮ ᱟᱵᱚᱣᱟᱜ ᱡᱟᱦᱮᱨ ᱥᱟᱹᱜᱩᱱ ᱵᱟᱹᱭᱥᱤ ᱨᱮᱭᱟᱜ ᱚᱠᱟ ᱫᱚ 25 ᱥᱮᱨᱢᱟ ᱦᱩᱭ ᱠᱩᱞᱟᱹᱣᱮᱱ, ᱚᱱᱟ ᱨᱮᱭᱟᱜ ᱢᱤᱫ ᱨᱩᱯᱟᱞᱤ ᱡᱚᱭᱚᱱᱛᱤ ᱦᱩᱭᱩᱜᱚᱜ ᱞᱟᱹᱜᱤᱫ ᱚᱱᱟ ᱠᱚᱢᱤᱴᱤ ᱜᱮ ᱚᱱᱟ 20 ᱛᱟᱹᱨᱤᱠᱷ ᱫᱚ ᱱᱮᱰᱟ ᱜᱚᱴᱟᱜᱼᱟ᱾ ᱱᱤᱭᱟᱹ ᱠᱚ ᱜᱟᱞᱢᱟᱨᱟᱣ ᱜᱮ ᱛᱮᱦᱮᱧ ᱱᱚᱣᱟ ᱜᱩᱨᱩᱯᱷᱮᱞᱟ ᱟᱥᱟ ᱚᱯᱷᱤᱥ ᱨᱮ ᱜᱟᱞᱢᱟᱨᱟᱣ ᱜᱚᱴᱟᱭᱮᱱᱟ᱾ ᱱᱤᱭᱟᱹ ᱠᱚ ᱠᱟᱛᱷᱟ ᱨᱚᱲ ᱠᱟᱛᱮ ᱥᱟᱱᱟᱢ ᱠᱚ ᱢᱟ ᱡᱚᱦᱟᱨ᱾